ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱫᱚ ᱱᱟᱜ ᱦᱚᱞᱟ ᱵᱚᱱ ᱵᱟᱥᱟ ᱞᱮᱱᱟ ᱨᱟᱭᱨᱚᱝᱯᱩᱨ ᱨᱮ, ᱟᱨ ᱛᱮᱦᱮᱧ ᱫᱚ ᱚᱲᱟᱜ ᱵᱚᱱ ᱨᱩᱣᱟᱹᱲ ᱠᱟᱱᱟ᱾ ᱱᱚᱜᱼᱚᱭ ᱛᱟᱞᱮ ᱠᱚᱭ ᱥᱟᱢᱵᱟᱣ ᱟᱞᱮ ᱠᱟᱱᱟ᱾ ᱛᱟᱞᱮ ᱞᱮ ᱤᱫᱤ ᱛᱚᱨᱟᱭᱮᱫᱼᱟ, ᱛᱟᱞᱮ᱾ ᱟᱨᱦᱚᱸ ᱦᱚᱞᱟ ᱢᱟᱢᱚ ᱟᱭᱳ ᱵᱟᱦᱟ, ᱟᱨᱦᱚᱸ ᱥᱟᱠᱟᱢ ᱠᱚ, ᱦᱚᱞᱟ ᱵᱩᱨᱩ ᱫᱤᱥᱚᱢ ᱵᱚᱱ ᱪᱟᱞᱟᱣ ᱞᱮᱱᱟ, ᱚᱱᱟ ᱥᱟᱠᱟᱢ ᱠᱚ ᱵᱚᱱ ᱟᱹᱜᱩ ᱢᱟᱢᱚ ᱟᱭᱳ ᱛᱟᱠᱚ ᱠᱚ ᱥᱟᱢᱵᱟᱣ ᱟᱠᱟᱫ ᱛᱤᱧᱟᱹ ᱪᱮᱫ? ᱟᱨ ᱟᱢ ᱫᱚ ᱪᱮᱫ ᱮᱢ ᱥᱟᱢᱵᱟᱣᱮᱫᱼᱟ? ᱮᱱᱮᱡ ᱡᱚᱝᱟᱜ ᱛᱟᱢ ᱢᱮᱱᱟᱜᱼᱟ? ᱟᱨᱦᱚᱸ᱾ ᱵᱟᱥ, ᱴᱩᱯᱨᱤ ᱠᱚᱜ ᱢᱮ᱾ ᱛᱟᱞᱮ ᱯᱤᱴᱷᱟᱹ ᱱᱟᱦᱟᱜ ᱡᱚᱢ ᱦᱩᱭᱩᱜᱼᱟ ᱚᱲᱟᱜ ᱨᱮ ᱪᱟᱞᱟᱣ ᱠᱟᱛᱮᱫ᱾ ᱟᱢᱟᱜ ᱵᱷᱮᱱᱴᱤ ᱵᱮᱥ ᱢᱟ ᱪᱮ ᱦᱳᱭ᱾ ᱚᱠᱟᱨᱮᱢ ᱫᱮᱡᱚᱜᱼᱟ, ᱢᱟᱲᱟᱝ ᱨᱮ ᱪᱮ ᱯᱟᱹᱪᱷᱞᱟᱹ ᱨᱮ? ᱢᱟᱲᱟᱝ᱾ ᱫᱮᱡᱚᱜ ᱢᱮ ᱛᱚᱵᱮ᱾ ᱟᱨᱦᱚᱸ ᱜᱩᱱᱰᱟ᱾ ᱜᱩᱱᱰᱟ᱾ ᱞᱟᱜᱟᱣ ᱢᱮ ᱛᱚᱵᱮ ᱟᱢᱜᱮ᱾ ᱦᱚᱸ, ᱦᱚᱸ᱾ ᱦᱮᱸ? ᱚᱱᱛᱮ, ᱱᱚᱱᱛᱮ᱾ ᱪᱮᱫ ᱮᱢ ᱟᱬᱜᱚᱱᱟ? ᱱᱚᱛᱮ ᱠᱚᱭᱚᱜ ᱢᱮᱥᱮ᱾ ᱞᱟᱹᱭ ᱟᱠᱟᱫ ᱢᱮ ᱠᱷᱟᱱ ᱱᱟᱜ ᱟᱢ ᱞᱟᱹᱜᱤᱫ ᱠᱟᱱᱟ᱾ ᱨᱟᱭᱨᱚᱝᱯᱩᱨ ᱠᱷᱚᱱ ᱵᱚᱱ ᱥᱮᱴᱮᱨ ᱮᱱᱟ ᱚᱲᱟᱜ ᱛᱮ, ᱟᱨ ᱵᱤᱴᱤ ᱫᱚ ᱦᱮᱡ ᱛᱚᱨᱟ ᱜᱮ ᱡᱚᱴᱟᱣ ᱥᱟᱞᱟᱜ ᱚᱱᱛᱮ ᱪᱟᱞᱟᱣ ᱮᱱᱟᱭ᱾ ᱟᱨ ᱟᱹᱞᱤᱧ ᱫᱚ ᱢᱤᱫ ᱰᱚᱸᱰᱮᱠ ᱡᱤᱨᱟᱹᱣ ᱵᱟᱲᱟ ᱠᱟᱛᱮᱫ ᱫᱟᱠᱟ ᱠᱚᱞᱤᱧ ᱡᱚᱢ ᱠᱮᱫᱼᱟ᱾ ᱱᱚᱜᱼᱚ ᱱᱚᱝᱠᱟ᱾ ᱪᱮᱫ ᱩᱛᱩ ᱞᱟᱹᱭ ᱧᱚᱜ ᱢᱮ? ᱠᱟᱨᱩᱞᱟ᱾ ᱠᱟᱨᱩᱞᱟ ᱩᱛᱩ᱾ ᱠᱟᱨᱩᱞᱟ, ᱜᱷᱟᱸᱜᱽᱨᱟ, ᱟᱹᱞᱩ, ᱦᱮᱞᱛᱟ᱾ ᱟᱹᱰᱤ ᱥᱤᱵᱤᱞ ᱜᱮᱞᱮ ᱩᱛᱩ ᱞᱮᱜᱼᱟ᱾ ᱠᱟᱹᱨᱩᱭᱞᱟ, ᱜᱷᱟᱸᱜᱽᱨᱟ, ᱟᱹᱞᱩ, ᱦᱮᱞᱛᱟ ᱠᱚ᱾ ᱟᱨ ᱦᱮᱞᱛᱟ ᱨᱮᱱᱟᱜ ᱫᱟᱢ ᱯᱮ ᱵᱟᱲᱟᱭ ᱜᱮᱭᱟ, 120 ᱴᱟᱠᱟ ᱠᱤᱞᱳ᱾ ᱦᱳᱭ, 120 ᱴᱟᱠᱟ ᱠᱤᱞᱳ᱾ ᱤᱱᱟᱹ ᱠᱚᱨᱮ ᱵᱩᱨᱩ ᱪᱟᱞᱟᱣ ᱞᱮᱱᱠᱷᱟᱱ ᱜᱮ ᱧᱟᱢᱚᱜᱼᱟ᱾ ᱟᱨ ᱱᱩᱭ ᱥᱟᱫᱚᱢ ᱵᱚᱱ ᱩᱢ ᱧᱚᱜ ᱠᱟᱭᱟ, ᱟᱹᱰᱤ ᱫᱤᱱ ᱠᱷᱚᱱ ᱵᱟᱭ ᱩᱢ ᱠᱟᱱᱟ᱾ ᱩᱢ ᱧᱚᱜ ᱜᱮᱭᱟᱵᱚᱱ, ᱚᱱᱟ ᱥᱟᱶᱛᱮ ᱱᱩᱠᱩ ᱵᱤᱴᱤ ᱛᱟᱠᱚ ᱠᱚ, ᱵᱟᱹᱵᱩ ᱛᱟᱠᱚ ᱦᱚᱸᱠᱚ ᱩᱢ᱾ ᱱᱚᱰᱮ ᱜᱮ ᱱᱟᱦᱟᱜ ᱱᱩᱭ ᱥᱟᱫᱚᱢ ᱦᱚᱸ, ᱚᱱᱟ ᱥᱟᱶᱛᱮ ᱟᱵᱚ ᱦᱚᱸᱵᱚᱱ ᱩᱢ ᱛᱚᱨᱟᱜᱼᱟ ᱱᱩᱭ ᱥᱟᱶ ᱛᱮᱜᱮ᱾ ᱟᱹᱰᱤ ᱫᱤᱱ ᱠᱷᱚᱱ ᱱᱩᱭ ᱦᱚᱸ ᱵᱟᱭ ᱩᱢ ᱵᱟᱲᱟ ᱟᱠᱟᱱᱟ᱾ ᱟᱨ ᱛᱮᱦᱮᱧ ᱫᱚ ᱩᱢ ᱛᱚᱨᱟ ᱧᱚᱜ ᱠᱟᱭᱟᱵᱚᱱ᱾ ᱪᱚᱞᱚ, ᱪᱚᱞᱚ᱾ ᱯᱩᱨᱟᱹ ᱠᱩᱨᱩᱢᱩᱴᱩ ᱛᱟᱵᱚᱱ ᱠᱚ ᱪᱷᱩᱴᱟᱹᱣ ᱠᱟᱱᱟ᱾ ᱱᱚᱛᱮ ᱨᱮ ᱵᱟᱹᱦᱩ ᱦᱚᱸ ᱪᱷᱩᱴᱟᱹᱣ ᱠᱟᱱᱟ᱾ ᱥᱟᱯᱷᱟ ᱧᱚᱜᱮᱜᱼᱟᱭ᱾ ᱦᱩᱭᱱᱟ ᱪᱮ ᱵᱟᱭ ᱵᱟᱝᱟ? ᱟᱹᱣᱨᱤ ᱦᱩᱭᱩᱜᱼᱟ? ᱯᱩᱨᱟᱹ ᱠᱚᱲᱟ ᱛᱚ, ᱦᱮᱸ? ᱛᱟᱭᱱᱚᱢ ᱛᱮ ᱦᱮᱡ ᱮᱱᱟᱢ? ᱦᱳᱭ᱾ ᱚᱠᱟᱨᱮᱢ ᱛᱟᱦᱮᱸ ᱞᱮᱱᱟ? ᱚᱲᱟᱜ ᱨᱮᱜᱮ᱾ ᱢᱟ ᱛᱚᱵᱮ᱾ ᱧᱩᱨ ᱟᱞᱚᱯᱮ ᱧᱩᱨᱩᱜᱼᱟ ᱦᱟᱱᱛᱮ᱾ ᱱᱤᱛᱚᱜ ᱫᱚ ᱵᱟᱨᱦᱮ ᱥᱮᱫ ᱵᱚᱱ ᱚᱰᱚᱠ ᱧᱚᱜ ᱠᱟᱱᱟ, ᱱᱚᱛᱮ ᱠᱩᱞᱦᱤ ᱥᱮᱫ᱾ ᱪᱮᱫ ᱠᱚ ᱪᱤᱠᱟᱹᱭᱮᱫᱼᱟ? ᱟᱞᱮ ᱠᱚ ᱵᱟᱵᱟ ᱨᱮ᱾ ᱟᱨ ᱫᱟᱱᱛᱚ ᱦᱟᱯᱮ 2 ᱢᱟᱥ ᱯᱚᱨᱮ᱾ 2 ᱢᱟᱥ᱾ 2 ᱢᱟᱥ ᱯᱚᱨᱮ᱾ नहीं, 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 इतना ही। ग्रुप में कॉलिंग, बातें कर रहे भाई और बहन। दीदी को बोल दिल्ली से राखी लाए। हाँ, उधर से, हाँ, दिल्ली से लाओ, दिल्ली से। हाँ, दिल्ली से राखी लाएगा। पूरा ब्रांडेड वाला। राखी में आएगा कि नहीं आएगा? देख, भेज देंगे बस से। बस से नहीं, आना पड़ेगा। हाँ, भेजते नहीं। मैं जाऊंगी, मैं 27, अरे यार, मैं 27 को निकलूंगी यहाँ से, 28 को पहुंच जाऊंगी फिर, और 28, 29 से मेरा ड्यूटी है, कहाँ जाऊँ? वो भी छुट्टी नहीं होगा, छुट्टी नहीं होगा राखी में। राखी में मिलेगा छुट्टी? छुट्टी नहीं दे। थर्सडे, वेडनेसडे, थर्सडे पड़ रहा है तो नहीं देंगे। नो, पीछे हो गया। ᱚᱞ ᱦᱩᱭ ᱠᱮᱜ ᱟᱢ ᱪᱮ ᱵᱟᱝᱟ? ᱦᱩᱭ ᱠᱮᱜ ᱟᱢ? ᱛᱤᱱᱟᱹᱜ ᱯᱚᱬᱤᱠᱟ ᱪᱮ ᱪᱮᱫ ᱠᱚᱢ ᱚᱞᱮᱫ ᱠᱟᱱᱟ ᱛᱟᱦᱮᱸᱫ? ᱯᱚᱬᱤᱠᱟ ᱫᱚ᱾ ᱪᱷᱩᱴᱤᱭᱮᱱᱟᱢ? ᱦᱮᱸ? ᱚ ᱦᱚᱸ, ᱪᱷᱩᱴᱤᱭᱮᱱᱟ᱾ ᱟᱨ ᱵᱤᱴᱤ ᱢᱟ ᱧᱮᱞ ᱠᱮᱫᱟ ᱵᱚᱱ, ᱩᱱᱤ ᱚᱞᱚᱜ ᱠᱟᱱᱟᱭ᱾ ᱵᱟᱹᱦᱩ ᱫᱚ ᱱᱚᱛᱮ ᱨᱮ ᱪᱮᱫ ᱠᱚᱪᱚᱭ ᱠᱟᱹᱢᱤ ᱵᱟᱲᱟᱭᱮᱫᱼᱟ᱾ ᱵᱟᱡᱮ? ᱦᱚᱞᱟ ᱞᱮ ᱪᱟᱞᱟᱣ ᱞᱮᱱ ᱫᱚ, ᱟᱫᱚ ᱚᱱᱟ ᱪᱩᱲᱤ ᱠᱚ ᱪᱮᱫ ᱠᱚᱭ ᱥᱟᱢᱴᱟᱣᱮᱫᱼᱟ, ᱱᱚᱜᱼᱚᱭ ᱜᱚᱴᱟᱭ ᱛᱟᱨᱟᱞ ᱵᱟᱥᱟᱞ ᱟᱠᱟᱫᱼᱟ᱾ ᱛᱮᱦᱮᱧᱟᱜ ᱩᱛᱩ ᱞᱟᱹᱭ ᱧᱚᱜ ᱢᱮ, ᱪᱮᱫ ᱩᱛᱩ ᱟᱠᱟᱜᱼᱟ ᱵᱚᱱ? ᱜᱷᱟᱸᱜᱽᱨᱟ, ᱡᱷᱤᱸᱜᱟᱹ, ᱟᱨ ᱟᱹᱞᱩ ᱠᱚ, ᱤᱱᱟᱹᱜ ᱜᱮ, ᱵᱤᱞᱟᱹᱛᱤ᱾ ᱟᱨ ᱟᱹᱣᱨᱤ ᱵᱚᱱ ᱡᱚᱢᱟ᱾ ᱤᱧ ᱢᱮᱱᱟᱜ ᱛᱟᱵᱚᱱ ᱛᱮᱦᱮᱧ ᱢᱟ ᱮᱴᱟᱜ ᱥᱮᱫ ᱨᱮ ᱡᱚᱢ ᱦᱩᱭᱩᱜ ᱠᱟᱱᱟ᱾ ᱚᱸᱰᱮ ᱵᱷᱟᱸᱰᱟᱱ ᱦᱩᱭᱩᱜ ᱠᱟᱱᱟ, ᱟᱫᱚ ᱥᱮᱬᱟ ᱡᱚᱜᱽ ᱢᱟᱹᱡᱷᱤ ᱱᱟᱦᱟᱜ ᱵᱚᱱ ᱯᱟᱲᱟᱣ ᱠᱟᱱᱟ᱾ ᱟᱫᱚ ᱵᱷᱟᱸᱰᱟᱱ ᱦᱩᱭᱩᱜ ᱠᱟᱱᱟ, ᱚᱸᱰᱮ ᱜᱮ ᱛᱮᱦᱮᱧ ᱫᱚ ᱢᱩᱪᱟᱹᱫ ᱠᱟᱱᱟ, ᱡᱟᱦᱟᱱᱟᱜ ᱠᱚ ᱢᱮᱱᱟ ᱵᱚᱞᱚ ᱨᱩᱣᱟᱹᱲ᱾ ᱛᱚ ᱚᱱᱟ ᱜᱮ ᱱᱟᱦᱟᱜ ᱱᱚᱰᱮ ᱵᱚᱸᱜᱟ ᱵᱩᱨᱩ ᱦᱩᱭᱩᱜ ᱠᱟᱱᱟ, ᱟᱨ ᱚᱸᱰᱮ ᱜᱮ ᱱᱟᱦᱟᱜ ᱛᱮᱦᱮᱧ ᱫᱚ ᱡᱚᱢ ᱠᱟᱛᱮᱫ ᱦᱮᱡ ᱦᱩᱭᱩᱜᱼᱟ ᱚᱲᱟᱜ ᱫᱚ᱾ ᱟᱨ ᱟᱯᱮ ᱫᱚ ᱱᱟᱦᱟᱜ ᱡᱚᱢ ᱢᱟᱲᱟᱝ ᱨᱮ ᱵᱟᱢ ᱞᱟᱹᱭ ᱠᱮᱫᱟ᱾ ᱚ, ᱟᱪᱪᱷᱟ, ᱴᱷᱤᱠ ᱜᱮᱭᱟ᱾ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱚᱱᱠᱟ ᱜᱮ, ᱟᱨ ᱱᱚᱣᱟ ᱱᱮᱠᱥᱴ ᱵᱞᱚᱜ ᱨᱮᱵᱚᱱ ᱧᱟᱯᱟᱢᱟ᱾ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱜᱩᱰ ᱱᱟᱭᱤᱴ, ᱵᱟᱭ ᱵᱟᱭ᱾